ᱯᱟᱣᱟᱨ ᱤᱫᱤ ᱠᱟᱛᱮ ᱛᱮᱦᱮᱧ ᱟᱵᱚ ᱵᱚᱱ ᱱᱚᱰᱮ ᱵᱚᱱ ᱟᱹᱫᱤᱵᱟᱹᱥᱤ ᱵᱚᱱ ᱥᱳᱥᱚᱱ ᱠᱚᱣᱟ, ᱟᱹᱫᱤᱵᱟᱹᱥᱤ ᱵᱚᱱ ᱨᱮᱡ ᱠᱚᱣᱟ, ᱟᱹᱫᱤᱵᱟᱹᱥᱤᱭᱟᱜ ᱡᱚᱛᱚ ᱦᱟᱥᱟ ᱢᱟᱹᱴᱤ ᱡᱚᱢᱤ ᱡᱚᱛᱚ ᱵᱚᱱ ᱨᱮᱡ ᱠᱚᱣᱟ, ᱠᱷᱚᱱᱤ ᱠᱷᱟᱫᱟᱱ ᱡᱟᱦᱟᱸ ᱵᱚᱱ ᱨᱮᱡ ᱠᱚᱣᱟ᱾ ᱠᱤ ᱱᱚᱣᱟ ᱟᱯᱮ ᱜᱮ ᱵᱚᱭᱦᱟ ᱩᱭᱦᱟᱹᱨ ᱛᱟᱵᱚᱱ ᱯᱮ, ᱵᱷᱟᱨᱚᱛ ᱫᱤᱥᱚᱢ ᱫᱚ ᱚᱠᱚᱭᱟᱜ? ᱢᱚᱭᱩᱨᱵᱷᱚᱸᱡᱽ ᱫᱚ ᱚᱠᱚᱭᱟᱜ? ᱢᱚᱭᱩᱨᱵᱷᱚᱸᱡᱽ ᱨᱮ ᱡᱮ ᱥᱚᱢᱯᱚᱛᱤ ᱢᱮᱱᱟᱜᱼᱟ, ᱛᱮᱦᱮᱧ ᱢᱮᱬᱦᱮᱫ ᱴᱷᱮᱱ ᱠᱷᱚᱱ, ᱠᱚᱭᱞᱟ ᱴᱷᱮᱱ ᱠᱷᱚᱱ, ᱛᱮᱦᱮᱧ ᱥᱚᱱᱟ ᱨᱩᱯᱟᱹ ᱦᱤᱨᱟᱹ ᱴᱷᱮᱱ ᱠᱷᱚᱱ ᱢᱮᱱᱟᱜᱼᱟ, ᱚᱱᱟ ᱥᱚᱢᱯᱚᱛᱤ ᱫᱚ ᱚᱠᱚᱭᱟᱜ? ᱚᱱᱟ ᱥᱚᱢᱯᱚᱛᱤ ᱫᱚ ᱚᱠᱚᱭᱟᱜ? ᱚᱱᱟ ᱨᱤᱱ ᱢᱟᱹᱞᱤᱠ ᱫᱚ ᱚᱠᱚᱭᱟᱜ? ᱚᱱᱟ ᱨᱤᱱ ᱢᱟᱹᱞᱤᱠ ᱫᱚ ᱚᱠᱚᱭ ᱠᱟᱱᱟ ᱠᱚ? ᱛᱚ ᱛᱮᱦᱮᱧ ᱡᱩᱫᱤ ᱟᱵᱚ ᱢᱟᱹᱞᱤᱠ ᱠᱟᱱᱟ ᱵᱚᱱ, ᱛᱮᱦᱮᱧ ᱢᱟᱹᱞᱤᱠ ᱠᱟᱱᱟ ᱵᱚᱱ, ᱛᱮᱦᱮᱧ ᱮᱴᱟᱜ ᱦᱚᱲ ᱟᱵᱚ ᱦᱟᱺᱰᱤ ᱯᱟᱹᱣᱨᱟᱹ ᱡᱤᱞ ᱫᱟᱠᱟ ᱵᱷᱳᱴ ᱮᱢ ᱯᱟᱣᱟᱨ ᱮᱢ ᱠᱟᱛᱮ ᱵᱤᱡᱮᱰᱤ ᱵᱤᱡᱮᱯᱤ ᱛᱮᱦᱮᱧ ᱟᱵᱚ ᱥᱚᱨᱠᱟᱨ ᱟᱠᱚ ᱵᱚᱱ ᱮᱢᱟ ᱠᱚ ᱠᱟᱱᱟ᱾ ᱟᱨ ᱮᱥᱴᱤᱥᱤ ᱢᱟᱫᱽᱫᱷᱚᱢ ᱛᱮ ᱛᱮᱦᱮᱧ ᱡᱚ ᱟᱵᱚᱭ ᱨᱮᱡ ᱮᱫ ᱵᱚᱱᱟ, ᱡᱤᱞ ᱦᱟᱹᱠᱩ ᱴᱟᱠᱟ ᱯᱩᱭᱥᱟᱹ ᱮᱢ ᱠᱟᱛᱮ᱾ ᱛᱮᱦᱮᱧ ᱡᱩᱫᱤ ᱠᱚ ᱪᱮᱥᱴᱟ ᱠᱮᱭᱟ, ᱢᱤᱢᱤᱫᱴᱟᱝ ᱟᱹᱛᱩ ᱨᱮ ᱡᱩᱫᱤ ᱠᱚ ᱠᱷᱚᱨᱪᱚ ᱠᱮᱭᱟ, ᱢᱤᱢᱤᱫᱴᱟᱝ ᱟᱹᱛᱩ ᱡᱩᱫᱤ ᱵᱮᱥ ᱞᱟᱹᱜᱤᱫ ᱠᱚ ᱪᱤᱱᱛᱟᱹ ᱠᱮᱭᱟ, ᱟᱹᱫᱤᱵᱟᱹᱥᱤ ᱟᱹᱛᱩ, ᱛᱮᱦᱮᱧ ᱟᱹᱫᱤᱵᱟᱹᱥᱤ ᱟᱹᱰᱤ ᱱᱟᱯᱟᱭ ᱟᱫᱚᱨᱥᱚ ᱟᱹᱛᱩ ᱛᱮᱭᱟᱨ ᱠᱚᱜᱼᱟ᱾ ᱛᱚ ᱛᱮᱦᱮᱧ ᱟᱯᱮ ᱜᱮ ᱞᱟᱹᱭ ᱯᱮ ᱵᱚᱭᱦᱟ, ᱛᱮᱦᱮᱧ ᱦᱟᱺᱰᱤ ᱯᱟᱹᱣᱨᱟᱹ ᱡᱤᱞ ᱫᱟᱠᱟ ᱫᱚᱞᱟᱞ ᱠᱟᱛᱮ ᱵᱷᱳᱴ ᱵᱚᱱ ᱮᱢᱟ ᱥᱮ ᱱᱤᱨᱫᱚᱞᱤᱭᱚ ᱵᱷᱟᱵᱮ ᱥᱚᱨᱠᱟᱨ ᱵᱚᱱ ᱜᱚᱴᱷᱚᱱᱟ? ᱡᱤᱞ ᱦᱟᱺᱰᱤ ᱯᱟᱹᱣᱨᱟᱹ ᱡᱚᱢ ᱠᱟᱛᱮ ᱵᱷᱳᱴ ᱵᱚᱱ ᱮᱢᱟ ᱥᱮ ᱟᱵᱚ ᱱᱤᱨᱫᱚᱞᱤᱭᱚ ᱥᱣᱟᱫᱷᱤᱱ ᱵᱷᱟᱵ ᱨᱮ ᱫᱟᱲᱮ ᱠᱟᱛᱮ ᱚᱫᱷᱤᱠᱟᱨ ᱵᱚᱱ ᱤᱫᱤᱭᱟ? ᱚᱫᱷᱤᱠᱟᱨ ᱵᱚᱱ ᱤᱫᱤᱭᱟ᱾ ᱛᱚ ᱛᱮᱦᱮᱧ ᱱᱚᱣᱟ ᱥᱚᱢᱯᱚᱛᱤ ᱨᱮᱱ ᱱᱚᱰᱮ ᱟᱵᱚᱣᱟᱜ ᱢᱮᱱᱟᱜᱼᱟ ᱢᱟᱹᱱᱠᱤ ᱢᱩᱸᱰᱟᱹ ᱯᱨᱚᱛᱷᱟ, ᱢᱟᱹᱡᱷᱤ ᱯᱟᱨᱜᱟᱱᱟ ᱯᱨᱚᱛᱷᱟ᱾ ᱛᱮᱦᱮᱧ ᱟᱵᱚᱣᱟᱜ ᱟᱹᱛᱩ, ᱟᱵᱚᱣᱟᱜ ᱨᱟᱡᱽ ᱨᱮ ᱛᱮᱦᱮᱧ ᱢᱟᱹᱡᱷᱤ ᱯᱟᱨᱜᱟᱱᱟ ᱛᱮ ᱥᱟᱥᱚᱱᱚᱜ ᱫᱚᱨᱠᱟᱨ, ᱟᱹᱛᱩ ᱟᱹᱛᱩ ᱨᱮ ᱞᱟᱲᱠᱟ ᱠᱚᱣᱟᱜ ᱢᱟᱹᱱᱠᱤ ᱢᱩᱸᱰᱟᱹ ᱛᱮ ᱥᱟᱥᱚᱱᱚᱜ ᱫᱚᱨᱠᱟᱨ᱾ ᱟᱨ ᱛᱮᱦᱮᱧ ᱚᱱᱟ ᱥᱟᱥᱚᱱ ᱡᱚᱵ ᱛᱚᱠ ᱟᱵᱚᱣᱟᱜ ᱵᱟᱝ ᱦᱩᱭᱩᱜᱼᱟ, ᱯᱮᱥᱟ ᱟᱭᱤᱱ ᱢᱟᱫᱽᱫᱷᱚᱢ ᱛᱮ ᱛᱮᱦᱮᱧ ᱟᱹᱛᱩ ᱟᱹᱛᱩ ᱨᱮ ᱜᱨᱟᱢ ᱥᱚᱵᱷᱟ ᱵᱟᱭ ᱜᱚᱴᱷᱚᱱᱚᱜᱼᱟ, ᱟᱵᱚᱣᱟᱜ ᱚᱫᱷᱤᱠᱟᱨ ᱵᱟᱵᱚᱱ ᱧᱟᱢᱟ᱾ ᱫᱟᱲᱮᱭᱟᱜᱼᱟ ᱵᱚᱱ ᱵᱚᱭᱦᱟ? ᱱᱚᱰᱮ ᱟᱵᱚ ᱡᱟᱹᱛᱤ ᱨᱮᱦᱚᱸ ᱠᱚ ᱦᱟᱹᱴᱤᱧ ᱟᱠᱟᱫ ᱵᱚᱱᱟ, ᱫᱷᱚᱨᱚᱢ ᱨᱮᱦᱚᱸ ᱠᱚ ᱦᱟᱹᱴᱤᱧ ᱟᱠᱟᱫ ᱵᱚᱱᱟ, ᱨᱟᱡᱽᱱᱤᱛᱤ ᱨᱮᱦᱚᱸ ᱵᱚᱱ ᱦᱟᱹᱴᱤᱧ ᱟᱠᱟᱱᱟ᱾ ᱚᱱᱟ ᱨᱮᱱᱟᱜ ᱯᱷᱟᱭᱫᱟ ᱟᱠᱚ ᱠᱚ ᱤᱫᱤ ᱡᱚᱝ ᱠᱟᱱᱟ᱾ ᱡᱟᱹᱛᱤ ᱨᱮᱦᱚᱸ ᱦᱟᱹᱱᱤ ᱫᱚ ᱞᱟᱲᱠᱟ ᱠᱟᱱᱟᱭ, ᱦᱟᱹᱱᱤ ᱫᱚ ᱢᱩᱸᱰᱟᱹ ᱠᱟᱱᱟᱭ, ᱦᱟᱹᱱᱤ ᱫᱚ ᱥᱟᱱᱛᱟᱲ ᱠᱟᱱᱟᱭ, ᱱᱚᱣᱟ ᱠᱷᱟᱹᱯᱟᱹᱨᱤ ᱨᱮᱜᱮ ᱵᱮᱥᱛᱚ ᱢᱮᱱᱟᱜ ᱵᱚᱱᱟ᱾ ᱫᱷᱚᱨᱚᱢ ᱨᱮᱦᱚᱸ ᱚᱠᱚᱭ ᱤᱥᱟᱹᱭ ᱠᱟᱱᱟᱭ, ᱠᱷᱨᱤᱥᱪᱟᱱ ᱠᱟᱱᱟᱭ, ᱚᱠᱚᱭ ᱦᱤᱱᱫᱩ ᱠᱟᱱᱟᱭ, ᱚᱠᱚᱭ ᱥᱟᱨᱱᱟ ᱠᱟᱱᱟᱭ᱾ ᱨᱟᱡᱽᱱᱤᱛᱤ ᱨᱮᱦᱚᱸ ᱟᱵᱚ ᱜᱮ ᱵᱤᱡᱮᱰᱤ, ᱟᱵᱚ ᱜᱮ ᱵᱤᱡᱮᱯᱤ, ᱟᱵᱚ ᱜᱮ ᱠᱚᱝᱜᱨᱮᱥ, ᱟᱵᱚ ᱜᱮ ᱡᱚᱛᱚ ᱟᱵᱚ ᱜᱮ᱾ ᱛᱮᱬᱩ ᱠᱚᱨᱤ ᱱᱚᱣᱟ ᱨᱮᱱᱟᱜ ᱚᱱᱟᱛᱮ ᱱᱚᱣᱟ ᱠᱚ ᱢᱮᱱᱟ ᱢᱚᱠᱥᱚ, ᱱᱟ ᱡᱟᱹᱛᱤ ᱱᱤᱛᱤ, ᱱᱟ ᱫᱷᱚᱨᱚᱢ ᱱᱤᱛᱤ, ᱱᱟ ᱨᱟᱡᱽᱱᱤᱛᱤ᱾ ᱟᱵᱚᱣᱟᱜ ᱱᱤᱛᱤ ᱦᱩᱭᱱᱟ ᱟᱹᱫᱤᱵᱟᱹᱥᱤ ᱱᱤᱛᱤ᱾ ᱟᱹᱫᱤᱵᱟᱹᱥᱤ ᱮᱠ ᱦᱳ᱾ ᱮᱠ ᱦᱳ, ᱮᱠ ᱦᱳ᱾ ᱟᱹᱫᱤᱵᱟᱹᱥᱤ ᱟᱹᱫᱤᱵᱟᱹᱥᱤ ᱮᱠ ᱦᱳ, ᱮᱠ ᱦᱳ᱾ ᱛᱮᱦᱮᱧ ᱡᱩᱫᱤ ᱟᱵᱚᱣᱟᱜ ᱥᱚᱢᱯᱚᱛᱤ ᱟᱵᱚ ᱵᱚᱱ ᱢᱟᱹᱞᱤᱠᱚᱜᱼᱟ, ᱟᱵᱚ ᱵᱚᱱ ᱢᱟᱹᱞᱤᱠᱚᱜᱼᱟ, ᱟᱵᱚ ᱯᱟᱹᱨᱤ ᱟᱡ ᱡᱮᱢᱛᱤ ᱤᱱᱫᱤᱨᱟ ᱟᱵᱟᱥ ᱮ ᱦᱟᱹᱴᱤᱧ ᱟᱵᱚᱱ ᱠᱟᱱᱟ, ᱟᱡ ᱡᱮᱢᱛᱤ ᱡᱚᱨᱭᱟ ᱡᱚᱢ ᱞᱟᱹᱜᱤᱫ, ᱤᱧ ᱡᱚᱢ ᱞᱟᱹᱜᱤᱫ ᱮ ᱦᱟᱹᱴᱤᱧ ᱟᱵᱚᱱ ᱠᱟᱱᱟ, ᱟᱵᱚᱣᱟᱜ ᱨᱟᱡᱽ ᱡᱩᱫᱤ ᱵᱚᱱ ᱤᱫᱤᱭᱟ, ᱟᱵᱚᱣᱟᱜ ᱚᱱᱟ ᱞᱟᱹᱜᱤᱫ 2022 ᱚᱠᱴᱳᱵᱚᱨ 12 ᱛᱟᱹᱨᱤᱠᱷ ᱠᱷᱚᱱ ᱞᱟᱹᱲᱦᱟᱹᱭ ᱤᱧ ᱮᱦᱚᱵ ᱟᱠᱟᱫᱼᱟ᱾ ᱢᱚᱭᱩᱨᱵᱷᱚᱸᱡᱽ ᱟᱵᱚᱣᱟᱜ ᱢᱤᱫᱴᱟᱝ ᱜᱚᱱᱚᱡᱟᱛ ᱨᱟᱡᱽᱡᱚ ᱛᱟᱦᱮᱸ ᱠᱟᱱᱟ, ᱚᱱᱟ ᱨᱟᱡᱽᱡᱚ ᱟᱵᱚ ᱵᱚᱱ ᱨᱮᱡᱟ ᱡᱚᱛᱚ ᱵᱚᱭᱦᱟ ᱠᱚᱛᱮ, ᱟᱨ ᱟᱵᱚᱣᱟᱜ ᱨᱟᱡᱽ ᱨᱮ ᱟᱵᱚ ᱵᱚᱱ ᱨᱟᱡᱟ, ᱟᱨ ᱟᱵᱚ ᱱᱚᱰᱮ ᱯᱮᱥᱟ ᱟᱹᱭᱤᱱ ᱵᱚᱱ ᱞᱟᱹᱜᱩᱭᱟ, ᱟᱨ ᱟᱵᱚᱣᱟᱜ ᱟᱹᱛᱩ ᱨᱮ ᱟᱵᱚ ᱨᱟᱡᱽ ᱠᱟᱛᱮ ᱟᱵᱚ ᱜᱮ ᱟᱵᱚ ᱵᱚᱱ ᱦᱟᱹᱴᱤᱧ ᱟᱠᱚᱣᱟ᱾ ᱫᱟᱲᱮᱭᱟᱜ ᱵᱚᱱ ᱥᱮ ᱵᱟᱝᱟ? ᱡᱚᱭ ᱯᱮᱥᱟ! ᱡᱚᱭ ᱯᱮᱥᱟ! ᱡᱚᱭ ᱯᱮᱥᱟ! ᱚᱱᱟ ᱞᱟᱹᱜᱤᱫ ᱛᱮ ᱟᱜᱟᱢᱤ ᱵᱤᱨ ᱦᱟᱯᱲᱟᱢ ᱠᱚ, ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱫᱷᱟᱹᱨᱛᱤ ᱟᱵᱟ ᱵᱤᱨ ᱵᱤᱨᱥᱟ ᱢᱩᱱᱰᱟ, ᱛᱮᱦᱮᱧ ᱢᱟᱭᱟᱢ ᱞᱤᱸᱡᱤ ᱠᱟᱛᱮ ᱵᱨᱤᱴᱤᱥ ᱠᱚ ᱵᱟᱰᱟᱭ ᱦᱚᱪᱚ ᱞᱮᱫᱮᱭᱟ᱾ ᱟᱨ ᱵᱟᱰᱟᱭ ᱠᱟᱛᱮ ᱵᱨᱤᱴᱤᱥᱟᱜ ᱦᱟᱛᱟᱝ ᱨᱮ ᱵᱚᱞᱚ ᱞᱮᱱᱟ᱾ ᱟᱨ ᱵᱟᱰᱟᱭ ᱞᱮᱫ ᱛᱟᱦᱮᱸ ᱡᱚ ᱱᱩᱠᱩ ᱠᱚ ᱦᱩᱭᱱᱟ ᱵᱷᱟᱨᱚᱛ ᱫᱤᱥᱚᱢ ᱨᱮᱱ ᱢᱟᱹᱞᱤᱠ, ᱱᱩᱠᱩ ᱠᱚ ᱦᱩᱭᱱᱟ ᱟᱹᱫᱤᱵᱟᱹᱥᱤ᱾ ᱟᱨ ᱜᱚᱵᱷᱚᱨᱱᱢᱮᱱᱴ ᱚᱯᱷ ᱤᱱᱰᱤᱭᱟ ᱢᱮᱱ ᱞᱮᱠᱷᱟᱱ ᱟᱹᱫᱤᱵᱟᱹᱥᱤ᱾ ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱚᱱᱟ ᱞᱟᱹᱜᱤᱫ ᱛᱮ 2011 ᱡᱟᱱᱩᱣᱟᱨᱤ 5 ᱛᱟᱹᱨᱤᱠᱷ ᱥᱩᱯᱨᱤᱢ ᱠᱳᱨᱴ ᱡᱟᱡᱽᱢᱮᱱᱴ ᱮᱢ ᱠᱮᱜᱼᱟ᱾ ᱟᱹᱫᱤᱵᱟᱹᱥᱤ ᱠᱚ ᱦᱩᱭᱱᱟ ᱵᱷᱟᱨᱚᱛ ᱫᱤᱥᱚᱢ ᱨᱮᱱ ᱚᱨᱤᱡᱤᱱᱟᱞ ᱤᱱᱦᱮᱵᱤᱴᱮᱱᱴ ᱚᱯᱷ ᱤᱱᱰᱤᱭᱟ᱾ ᱟᱨ ᱡᱮᱛᱮ ᱠᱚ ᱢᱮᱛᱟ ᱠᱚᱣᱟ, ᱡᱟᱡᱽᱢᱮᱱᱴ ᱮᱢ ᱠᱮᱜᱼᱟ ᱞᱩᱴᱮᱨᱟ᱾ ᱡᱚᱭ ᱯᱮᱥᱟ! ᱚᱱᱟᱛᱮ ᱟᱹᱫᱤᱵᱟᱹᱥᱤ ᱛᱮ ᱩᱱᱠᱩ ᱫᱚᱵᱚᱱ ᱢᱮᱛᱟ ᱠᱚᱣᱟ ᱫᱤᱠᱩ, ᱡᱟᱦᱟᱸ ᱠᱤ ᱫᱤᱥᱚᱢ ᱠᱩᱢᱵᱽᱲᱩ᱾ ᱡᱚᱭ ᱯᱮᱥᱟ! ᱡᱚᱭ! ᱚᱱᱟᱛᱮ ᱛᱮᱦᱮᱧ ᱟᱨ ᱠᱤ ᱵᱚᱰᱮ ᱠᱟᱵᱚᱣᱟ, ᱟᱨ ᱠᱤ ᱵᱚᱰᱮ ᱠᱟᱵᱚᱣᱟ, ᱟᱨ ᱵᱷᱚᱸᱡᱽ ᱫᱤᱥᱚᱢ ᱤᱥᱤᱱ ᱤᱫᱤ ᱞᱟᱹᱜᱤᱫ ᱛᱮ ᱟᱵᱚ ᱜᱮ ᱯᱟᱹᱭᱴᱤ ᱦᱚᱸ ᱵᱟᱵᱚᱱ ᱱᱮ ᱱᱤᱭᱟᱹ ᱯᱟᱹᱭᱴᱤ ᱦᱚᱸ ᱵᱟᱵᱚᱱᱟ᱾ ᱟᱨ ᱱᱤᱭᱟᱹ ᱨᱟᱡᱽ ᱫᱚ ᱟᱵᱚ ᱵᱷᱤᱠ ᱢᱟᱸᱜᱽᱱᱮ ᱥᱮ ᱱᱟᱦᱤᱸ ᱢᱤᱞᱛᱟ ᱦᱟᱭ ᱨᱟᱡᱽ, ᱨᱟᱡᱽ ᱠᱟ ᱪᱷᱤᱱᱱᱟ ᱯᱟᱲᱛᱟ ᱦᱟᱭ᱾ ᱟᱹᱭᱩᱨ ᱞᱮᱫᱟ ᱠᱚ ᱛᱚ? ᱚᱱᱟᱛᱮ ᱟᱨᱡᱩ ᱵᱟᱨᱮ ᱛᱮ ᱵᱟᱵᱚᱱ ᱟᱹᱠᱷᱨᱤᱧᱚᱜᱼᱟ᱾ ᱵᱷᱳᱴ ᱨᱮᱱᱟᱜ ᱢᱩᱞᱞᱚ ᱵᱚᱱ ᱪᱤᱱᱦᱟᱹᱣ ᱠᱟᱜᱼᱟ᱾ ᱢᱤᱭᱟᱨ ᱵᱷᱳᱴ ᱨᱮᱱᱟᱜ ᱢᱩᱞᱞᱚ ᱵᱚᱱ ᱪᱤᱱᱦᱟᱹᱣ ᱠᱟᱜᱼᱟ᱾ ᱮᱥᱮ ᱢᱤᱭᱟᱨ ᱠᱟᱴᱚᱯ, ᱮᱥᱮ ᱜᱟᱹᱰᱤ ᱠᱟᱛᱮ ᱵᱚᱱ ᱵᱟᱡᱟᱨ ᱠᱚᱣᱟ᱾ ᱟᱨ ᱚᱸᱰᱮ ᱟᱵᱚ ᱠᱚ ᱥᱟᱥᱚᱱ ᱧᱟᱢ ᱠᱚᱣᱟ᱾ ᱱᱮᱨᱮ ᱠᱟᱢ ᱦᱚᱪᱚᱭ ᱟᱜᱟᱢᱤ ᱤᱞᱮᱠᱥᱚᱱ ᱨᱮ ᱱᱮᱨᱮ ᱡᱩᱫᱤ ᱯᱮᱥᱟ ᱠᱟᱹᱱᱩᱱ ᱠᱟ ᱞᱟᱜᱩ ᱠᱮᱭᱟ, ᱠᱟ ᱞᱟᱜᱩ ᱵᱟᱲᱤᱭᱟ, ᱛᱟᱦᱞᱮ ᱱᱮᱨᱮ ᱤᱞᱮᱠᱥᱚᱱ ᱯᱨᱚᱛᱤ ᱟᱛᱳ ᱨᱮᱵᱚᱱ ᱵᱤᱨᱳᱫᱷᱤᱭᱟ᱾ ᱦᱮᱸ, ᱪᱤᱠᱟ ᱜᱮ? ᱟᱨ ᱥᱟᱨ, ᱠᱟᱹᱯᱤ ᱟᱛᱮ ᱵᱚᱱ ᱱᱩᱠᱩ ᱠᱚᱵᱚᱱ ᱦᱟᱨ ᱠᱚᱣᱟ᱾ ᱦᱮᱸ, ᱪᱤᱠᱟ ᱜᱮ? ᱦᱟᱨ ᱠᱚᱣᱟ, ᱪᱤᱠᱟ ᱜᱮ? ᱛᱚ ᱤᱱᱟᱹ ᱞᱟᱹᱜᱤᱫ ᱤᱥᱤᱱ ᱫᱚ ᱥᱤᱢᱞᱤᱯᱟᱞ ᱭᱟ ᱤᱥᱤᱱ ᱵᱟᱨᱮ ᱵᱟᱨᱮ ᱛᱟᱹᱨᱩᱵ ᱠᱚ ᱮᱢᱟ ᱠᱮᱫᱟ ᱠᱚ᱾ ᱰᱮᱢ ᱛᱮ ᱠᱚ ᱰᱤᱥᱯᱞᱮ ᱛᱟᱨ ᱵᱚᱱ ᱮᱢᱟ ᱠᱚ᱾ ᱡᱟᱢᱤᱱ ᱴᱟᱠᱟ ᱠᱟᱵᱚᱱ ᱢᱮᱱ ᱛᱮᱫᱟ᱾ ᱤᱱᱟᱹ ᱞᱟᱹᱜᱤᱫ ᱛᱮᱦᱮᱧ ᱥᱟᱵ ᱠᱚᱞᱮᱠᱴᱚᱨ ᱢᱟᱫᱽᱫᱷᱚᱢ ᱛᱮ ᱢᱮᱢᱳᱨᱮᱱᱰᱟᱢ ᱵᱚᱱ ᱠᱳᱞ ᱠᱮᱫᱟ ᱨᱟᱥᱴᱨᱚᱯᱚᱛᱤ ᱛᱟᱛᱮ᱾ ᱱᱚᱣᱟ ᱡᱩᱫᱤ ᱟᱵᱚᱣᱟᱜ ᱠᱟᱢ ᱢᱟᱱᱮ ᱛᱤᱧᱟ 2013 ᱯᱚᱞᱤᱥᱤ ᱛᱮ ᱰᱤᱥᱯᱞᱮᱥ ᱠᱚ ᱡᱩᱫᱤ ᱟᱵᱚᱣᱟᱜ ᱠᱷᱚᱛᱤᱯᱩᱨᱚᱱ ᱠᱟᱭ ᱢᱟᱱᱮ ᱤᱱᱟᱹ ᱨᱮᱫᱚ ᱟᱱᱫᱳᱞᱚᱱ ᱡᱳᱨᱥᱳᱨ ᱦᱚᱵᱚᱣᱟ᱾ ᱦᱮᱸ, ᱪᱤᱠᱟ ᱜᱮ? ᱦᱮᱸ, ᱪᱤᱠᱟ ᱜᱮ? ᱟᱱᱫᱳᱞᱚᱱ ᱪᱤᱠᱟ ᱜᱮ? ᱤᱥᱤ ᱟᱵᱚ ᱠᱚ ᱞᱮᱞᱮ ᱪᱩᱢᱨᱩᱝ ᱥᱟᱛᱚ ᱢᱤᱪᱷᱚ ᱠᱟᱡᱤ ᱠᱟᱛᱮ ᱟᱵᱚ ᱛᱟᱛᱮ ᱡᱮᱞ ᱠᱚ ᱤᱫᱤ ᱠᱟᱜ ᱵᱚᱱᱟ ᱯᱷᱚᱨᱮᱥᱴ ᱰᱤᱯᱟᱨᱴᱢᱮᱱᱴ ᱠᱚ᱾ ᱤᱥᱤ ᱟᱠᱚ ᱫᱟᱨᱮ ᱠᱚ ᱢᱟᱜ ᱠᱮᱫᱟ, ᱤᱱᱠᱩ ᱦᱚᱸ ᱤᱥᱤ ᱟᱵᱚ ᱡᱮᱞ ᱛᱮᱵᱚᱱ ᱤᱫᱤ ᱠᱚᱣᱟ᱾ ᱪᱤᱠᱟ ᱜᱮ? ᱟᱵᱚ ᱢᱚᱱᱮ ᱪᱤᱠᱟ ᱜᱮ? ᱦᱮᱸ? ᱥᱟᱨ ᱛᱮᱜᱮ ᱯᱮ ᱠᱟᱡᱤ ᱫᱟ? ᱥᱟᱨ ᱛᱮᱜᱮ? ᱥᱟᱨ ᱛᱮᱜᱮ? ᱟᱵᱚ ᱥᱚᱨᱮᱱ ᱥᱟᱨ ᱛᱮᱜᱮ ᱵᱚᱱ ᱤᱫᱤᱭᱟ ᱟᱵᱚᱣᱟᱜ ᱨᱟᱡᱽ᱾ ᱚᱱᱟ 2024 ᱨᱮᱵᱚᱱ ᱦᱟᱨ ᱠᱚᱣᱟ᱾ ᱦᱟᱨ ᱠᱚᱣᱟ ᱵᱚ᱾ ᱦᱟᱨ ᱠᱚᱣᱟ ᱵᱚ᱾ ᱦᱟᱨ ᱠᱚᱣᱟ ᱵᱚ᱾ ᱡᱚᱭ ᱵᱤᱨᱥᱟ᱾ ᱡᱚᱭ ᱵᱤᱨᱥᱟ᱾ ᱫᱷᱚᱱᱭᱚᱵᱟᱫ᱾ ᱱᱚᱣᱟ ᱫᱚ ᱱᱮᱨᱮ ᱚᱸᱰᱮ ᱵᱚᱱ ᱥᱳᱥᱚᱱ ᱫᱚᱨᱟᱝᱭᱟ᱾ ᱤᱱᱟᱹ ᱵᱟᱫᱮ ᱚᱠᱟᱛᱮ ᱟᱵᱚᱱ ᱩᱰᱩᱠ ᱞᱮᱱᱟ, ᱮᱱᱯᱟ ᱵᱚᱱ ᱥᱮᱱᱮᱭᱟ, ᱮᱱᱛᱟ ᱛᱮᱭᱟᱜ ᱵᱟᱵᱚᱱ ᱥᱮᱱᱮᱭᱟ ᱵᱚᱱ ᱱᱤᱨᱮ ᱵᱚᱱ᱾ ᱛᱚ ᱱᱮᱨᱮ ᱚᱸᱰᱮ ᱵᱚᱱ ᱥᱳᱥᱚᱱ ᱫᱚᱨᱟᱝᱭᱟ, ᱥᱟᱵᱮᱱ ᱱᱮᱨᱮ ᱚᱸᱰᱮ ᱢᱟ ᱟᱵᱚᱨᱮᱱ ᱡᱚ ᱦᱤᱡᱩᱜ ᱠᱟᱱᱟ ᱠᱚ᱾ ᱱᱟᱜᱽᱨᱟ ᱛᱟᱢᱟᱠᱯᱟᱲᱟ ᱦᱩᱰᱤᱧ ᱱᱟᱨᱮ ᱥᱟᱰᱮ ᱢᱮ᱾ ᱫᱷᱚᱱᱭᱚᱵᱟᱫ᱾ ᱟᱹᱰᱤ ᱟᱹᱰᱤ ᱥᱟᱨᱦᱟᱣ᱾